ᱟᱹᱫᱤᱵᱟᱹᱥᱤ ᱥᱟᱱᱛᱟᱲ ᱯᱟᱹᱴᱷᱩᱣᱟᱹ ᱜᱤᱫᱽᱨᱟᱹ ᱠᱚᱫᱚ ᱟᱹᱰᱤ ᱟᱭᱢᱟ ᱫᱤᱱ ᱠᱷᱚᱱ ᱜᱮ ᱚᱞᱪᱤᱠᱤ ᱯᱟᱲᱦᱟᱣ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱸᱫ᱾ ᱢᱮᱱᱠᱷᱟᱱ ᱯᱚᱥᱪᱤᱢ ᱵᱟᱝᱞᱟ ᱨᱮ ᱚᱞᱪᱤᱠᱤ ᱛᱮ ᱚᱞ ᱯᱟᱲᱦᱟᱣ ᱜᱮ ᱵᱟᱝ ᱮᱛᱚᱦᱚᱵ ᱠᱟᱱ ᱛᱟᱦᱮᱸᱫ, ᱡᱟᱦᱟᱸ ᱚᱠᱛᱚ ᱠᱷᱚᱱ ᱜᱮ ᱥᱟᱱᱛᱟᱞᱤ ᱛᱮ ᱨᱚᱲ ᱦᱚᱲ ᱠᱚᱫᱚ ᱚᱞᱪᱤᱠᱤ ᱛᱮ ᱯᱟᱲᱦᱟᱣ ᱞᱟᱹᱜᱤᱫ ᱟᱹᱰᱤ ᱠᱚ ᱠᱩᱨᱩᱢᱩᱴᱩᱭᱮᱫ ᱠᱟᱱ ᱛᱟᱦᱮᱸᱫ᱾ ᱩᱱ ᱚᱠᱛᱚ ᱫᱚ ᱵᱟᱢ ᱥᱚᱨᱠᱟᱨᱮ ᱛᱟᱦᱮᱸ ᱠᱟᱱᱟ᱾ ᱩᱱᱤ ᱵᱟᱢ ᱥᱚᱨᱠᱟᱨ ᱴᱷᱮᱱ ᱜᱮ ᱟᱹᱰᱤ ᱟᱭᱢᱟ ᱫᱤᱱ ᱠᱷᱚᱱ ᱫᱟᱹᱵᱤ ᱠᱚ ᱥᱚᱫᱚᱨ ᱞᱮᱫ ᱛᱟᱦᱮᱸᱫ᱾ ᱦᱩᱞᱥᱟᱹᱭ ᱛᱟᱭᱚᱢ ᱧᱮᱞ ᱮᱱᱟ, 2003 22 ᱰᱤᱥᱮᱢᱵᱚᱨ ᱦᱤᱞᱳᱜ ᱥᱟᱶᱛᱟᱞᱤ ᱵᱷᱟᱥᱟ ᱥᱟᱝᱵᱤᱫᱷᱟᱱᱤᱠ ᱥᱤᱠᱨᱤᱛᱤᱭ ᱧᱟᱢ ᱠᱮᱫᱟ ᱟᱨ ᱚᱞ ᱯᱟᱲᱦᱟᱣ ᱨᱮᱭᱟᱜ ᱦᱚᱸ ᱫᱟᱣ ᱠᱚ ᱧᱟᱢ ᱠᱮᱫᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ 2009 ᱥᱟᱞ ᱠᱷᱚᱱ ᱜᱮ ᱚᱞᱪᱤᱠᱤ ᱛᱮ ᱚᱞ ᱯᱟᱲᱦᱟᱣ ᱮᱛᱚᱦᱚᱵ ᱞᱮᱱ ᱨᱮᱦᱚᱸ, 2011 ᱥᱟᱞ ᱨᱮ ᱥᱟᱶᱛᱟᱞᱤ ᱵᱷᱟᱥᱟ ᱫᱚ ᱯᱚᱱᱚᱛ ᱨᱮ ᱫᱚᱥᱟᱨ ᱵᱷᱟᱥᱟ ᱦᱤᱥᱟᱹᱵ ᱛᱮ ᱫᱟᱣ ᱮ ᱧᱟᱢ ᱞᱮᱫ ᱛᱟᱦᱮᱸᱫ᱾ ᱚᱱᱟᱛᱮ ᱡᱟᱦᱟᱸ ᱠᱚ ᱴᱷᱟᱶ ᱨᱮ ᱟᱹᱫᱤᱵᱟᱹᱥᱤ ᱜᱟᱛᱟᱠ ᱨᱮᱱ ᱦᱚᱲ ᱡᱟᱹᱥᱛᱤ ᱢᱮᱱᱟᱜ ᱟᱠᱟᱫ ᱠᱚᱣᱟ, ᱡᱟᱦᱟᱸ ᱠᱚ ᱴᱷᱟᱶ ᱨᱮ ᱥᱟᱱᱛᱟᱲ ᱟᱹᱫᱤᱵᱟᱹᱥᱤ ᱡᱟᱹᱥᱛᱤ ᱢᱮᱱᱟᱜ ᱟᱠᱟᱫ ᱠᱚᱣᱟ, ᱚᱱᱟ ᱠᱚ ᱴᱷᱟᱶ ᱨᱮᱫᱚ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱥᱟᱱᱛᱟᱞᱤ ᱛᱮ ᱚᱞ ᱯᱟᱲᱦᱟᱣ ᱨᱮᱭᱟᱜ ᱠᱚ ᱠᱩᱨᱩᱢᱩᱴᱩ ᱠᱮᱫᱟ᱾ ᱚᱱᱟᱛᱮ ᱦᱩᱞᱥᱟᱹᱭ ᱠᱚᱦᱚᱸ ᱪᱟᱞᱟᱣ ᱮᱱᱟ᱾ ᱢᱮᱱᱠᱷᱟᱱ ᱡᱟᱦᱟᱸ ᱞᱮᱠᱟ ᱥᱟᱱᱛᱟᱲ ᱟᱹᱫᱤᱵᱟᱹᱥᱤ ᱦᱚᱲ ᱠᱚ ᱢᱮᱱᱮᱫ ᱠᱟᱱ ᱛᱟᱦᱮᱸᱫ, ᱚᱞᱪᱤᱠᱤ ᱛᱮᱜᱮ ᱚᱞ ᱯᱟᱲᱦᱟᱣ ᱠᱟᱛᱮᱫ ᱢᱟᱨᱟᱝ ᱠᱷᱚᱱ ᱢᱟᱨᱟᱝ ᱫᱷᱟᱯ ᱨᱮᱠᱚ ᱞᱟᱦᱟ ᱪᱟᱞᱟᱣ ᱫᱟᱲᱮᱭᱟᱜᱼᱟ, ᱚᱞ ᱯᱟᱲᱦᱟᱣ ᱫᱚ ᱮᱛᱚᱦᱚᱵ ᱞᱮᱱᱟ, ᱢᱮᱱᱠᱷᱟᱱ ᱥᱚᱨᱠᱟᱨ ᱫᱚ ᱱᱤᱛ ᱦᱟᱹᱵᱤᱡ ᱛᱮ ᱚᱱᱠᱟᱱ ᱰᱟᱦᱟᱨ ᱵᱟᱝ ᱮ ᱛᱮᱭᱟᱨ ᱞᱮᱫᱟ᱾ ᱛᱟᱦᱚᱞᱮ ᱪᱮᱫ ᱥᱟᱱᱛᱟᱲ ᱯᱟᱹᱴᱷᱩᱣᱟᱹ ᱜᱤᱫᱽᱨᱟᱹ ᱠᱚᱫᱚ ᱢᱟᱨᱟᱝ ᱫᱷᱟᱯ ᱥᱮᱫ ᱵᱟᱝᱠᱚ ᱞᱟᱦᱟ ᱫᱟᱲᱮᱭᱟᱜᱼᱟ? ᱚᱱᱠᱟᱱ ᱪᱤᱛᱟᱹᱨ ᱜᱮ ᱧᱮᱞ ᱮᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱵᱞᱚᱠ ᱨᱮ᱾ ᱯᱟᱲᱦᱟᱣ ᱨᱮᱭᱟᱜ ᱠᱩᱨᱩᱢᱩᱴᱩ ᱢᱮᱱᱟᱜ ᱛᱟᱠᱚᱣᱟ, ᱢᱮᱱᱠᱷᱟᱱ ᱯᱟᱲᱦᱟᱣ ᱞᱮᱠᱟᱱ ᱥᱠᱩᱞ ᱨᱮᱭᱟᱜ ᱯᱚᱨᱤᱠᱟᱴᱷᱟᱢᱳ ᱵᱟᱝ ᱠᱷᱟᱹᱛᱤᱨ ᱛᱮ ᱨᱟᱭᱜᱚᱸᱡᱽ ᱵᱞᱚᱠ ᱨᱮ ᱡᱟᱦᱟᱸ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱢᱮᱱᱟᱜ ᱟᱠᱟᱫ ᱠᱚᱣᱟ, ᱩᱱᱠᱩ ᱫᱚ ᱵᱟᱝ ᱠᱚ ᱞᱟᱦᱟ ᱫᱟᱲᱮᱭᱟᱜ ᱠᱟᱱᱟ᱾ ᱯᱟᱹᱴᱷᱩᱣᱟᱹ ᱜᱤᱫᱽᱨᱟᱹ ᱠᱚ ᱱᱟᱯᱟᱭ ᱠᱚ ᱚᱞ ᱯᱟᱲᱦᱟᱜ ᱠᱟᱱ ᱨᱮᱦᱚᱸ, ᱥᱚᱨᱠᱟᱨ ᱫᱚ ᱵᱟᱝᱢᱟ ᱮᱴᱟᱜ ᱥᱮᱫ ᱞᱮᱠᱟᱛᱮᱭ ᱜᱟᱸᱰᱤ ᱫᱟᱨᱟᱢᱚᱜ ᱠᱟᱱᱟ᱾ ᱜᱚᱴᱟ ᱩᱛᱛᱚᱨ ᱫᱤᱱᱟᱡᱽᱯᱩᱨ ᱦᱚᱱᱚᱛ ᱨᱮ ᱥᱟᱶᱛᱟᱞᱤ ᱢᱟᱫᱽᱫᱷᱚᱢ ᱚᱞᱪᱤᱠᱤ ᱯᱨᱟᱭᱢᱟᱨᱤ ᱥᱠᱩᱞ ᱢᱮᱱᱟᱜᱼᱟ ᱢᱚᱴᱷᱮ ᱛᱩᱨᱩᱭ ᱜᱚᱴᱟᱝ᱾ ᱚᱱᱟ ᱠᱚ ᱢᱩᱫᱽᱨᱮ ᱛᱤᱞᱠᱟᱹ ᱢᱩᱨᱢᱩ ᱯᱟᱹᱦᱤᱞ ᱥᱮᱪᱮᱫ ᱟᱥᱲᱟ ᱟᱢᱚᱨ, ᱨᱚᱜᱷᱩᱱᱟᱛᱷ ᱢᱩᱨᱢᱩ ᱯᱟᱹᱦᱤᱞ ᱥᱮᱪᱮᱫ ᱟᱥᱲᱟ ᱯᱨᱚᱛᱟᱯᱯᱩᱨ, ᱚᱱᱟ ᱠᱤᱱ ᱥᱠᱩᱞ ᱫᱚ ᱢᱮᱱᱟᱜᱼᱟ ᱨᱟᱭᱜᱚᱸᱡᱽ ᱵᱞᱚᱠ ᱨᱮ᱾ ᱵᱟᱹᱠᱤ ᱯᱩᱱᱭᱟ ᱥᱠᱩᱞ, ᱡᱟᱦᱟᱸ ᱫᱚ ᱪᱚᱭᱱᱚᱜᱚᱨ ᱟᱹᱫᱤᱵᱟᱹᱥᱤ ᱯᱨᱟᱭᱢᱟᱨᱤ ᱥᱠᱩᱞ ᱦᱮᱱᱛᱟᱵᱟᱫᱽ, ᱴᱤᱠᱟᱹᱯᱟᱲᱟ ᱵᱩᱫᱽᱨᱟᱭ ᱢᱩᱨᱢᱩ ᱯᱟᱹᱦᱤᱞ ᱥᱮᱪᱮᱫ ᱟᱥᱲᱟ ᱤᱥᱞᱟᱢᱯᱩᱨ, ᱛᱤᱞᱠᱟᱹ ᱢᱟᱹᱡᱷᱤ ᱯᱟᱹᱦᱤᱞ ᱥᱮᱪᱮᱫ ᱟᱥᱲᱟ FP Dalkhola, ᱠᱤᱥᱠᱩ ᱥᱟᱜᱮᱱ ᱥᱟᱠᱟᱢ ᱯᱟᱹᱦᱤᱞ ᱥᱮᱪᱮᱫ ᱟᱥᱲᱟ FP ᱪᱟᱠᱩᱞᱤᱭᱟ᱾ ᱡᱷᱚᱛᱚ ᱥᱠᱩᱞ ᱜᱮ ᱟᱹᱰᱤ ᱥᱟᱺᱜᱤᱧ ᱥᱟᱺᱜᱤᱧ ᱢᱮᱱᱟᱜ ᱟᱠᱟᱫᱟ᱾ ᱨᱟᱭᱜᱚᱸᱡᱽ ᱵᱞᱚᱠ ᱨᱮ ᱡᱟᱦᱟᱸ ᱯᱨᱟᱭᱢᱟᱨᱤ ᱥᱠᱩᱞ ᱢᱮᱱᱟᱜ ᱟᱠᱟᱫᱟ ᱨᱟᱱᱤᱫᱤᱜᱷᱤ ᱟᱢᱚᱨ ᱨᱮ, ᱚᱱᱟᱨᱮ ᱯᱟᱹᱴᱷᱩᱣᱟᱹ ᱜᱤᱫᱽᱨᱟᱹ ᱢᱮᱱᱟᱜ ᱟᱠᱟᱫ ᱠᱚᱣᱟ 28 ᱜᱚᱴᱟᱝ, ᱡᱟᱦᱟᱸ ᱫᱚ ᱯᱩᱭᱞᱩ ᱪᱟᱱᱟᱪ ᱨᱮ ᱢᱚᱬᱮ ᱦᱚᱲ, ᱵᱟᱨ ᱪᱟᱱᱟᱪ ᱨᱮ ᱯᱩᱱ ᱦᱚᱲ, ᱯᱮ ᱪᱟᱱᱟᱪ ᱨᱮ ᱢᱚᱬᱮ ᱦᱚᱲ, ᱯᱩᱱ ᱪᱟᱱᱟᱪ ᱨᱮ ᱤᱨᱟᱹᱞ ᱜᱚᱴᱟᱝ, ᱢᱚᱬᱮ ᱪᱟᱱᱟᱪ ᱨᱮ ᱛᱩᱨᱩᱭ ᱜᱚᱴᱟᱝ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ᱾ ᱟᱨ ᱩᱱᱠᱩ 28 ᱜᱚᱴᱟᱝ ᱯᱟᱹᱴᱷᱩᱣᱟᱹ ᱜᱤᱫᱽᱨᱟᱹ ᱯᱟᱲᱦᱟᱣ ᱠᱚ ᱞᱟᱹᱜᱤᱫ ᱢᱚᱴᱷᱮ ᱵᱟᱨᱭᱟ ᱢᱟᱪᱮᱫ ᱢᱮᱱᱟᱜ ᱠᱤᱱᱟ᱾ ᱩᱱᱠᱩ ᱯᱟᱹᱴᱷᱩᱣᱟᱹ ᱜᱤᱫᱽᱨᱟᱹ ᱯᱟᱲᱦᱟᱣ ᱞᱟᱹᱜᱤᱫ ᱛᱮ ᱢᱟᱪᱮᱫ ᱫᱚ ᱟᱹᱰᱤ ᱦᱚᱨᱚᱵᱚᱨᱚ ᱨᱮᱠᱤᱱ ᱛᱟᱦᱮᱱ ᱠᱟᱱᱟ, ᱪᱮᱫᱟᱜ ᱥᱮ ᱢᱚᱬᱮ ᱜᱚᱴᱟᱝ ᱠᱞᱟᱥ ᱢᱮᱱᱟᱜ ᱟᱠᱟᱫᱟ, ᱢᱟᱪᱮᱫ ᱫᱚᱠᱤᱱ ᱵᱟᱨᱭᱟ ᱜᱮᱭᱟ᱾ ᱢᱮᱱᱠᱷᱟᱱ ᱥᱟᱱᱛᱟᱲ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚᱣᱟᱜ ᱯᱟᱲᱦᱟᱣ ᱨᱮᱭᱟᱜ ᱠᱩᱨᱩᱢᱩᱴᱩ ᱢᱮᱱᱟᱜ ᱨᱮᱦᱚᱸ, ᱴᱷᱤᱠ ᱥᱟᱹᱦᱤᱡ ᱛᱮ ᱦᱟᱭ ᱥᱠᱩᱞ ᱠᱚ ᱵᱟᱹᱱᱩᱜ ᱠᱷᱟᱹᱛᱤᱨ ᱩᱱᱠᱩ ᱫᱚ ᱯᱟᱲᱦᱟᱣ ᱨᱮ ᱵᱟᱝ ᱠᱚ ᱞᱟᱦᱟ ᱫᱟᱲᱮᱭᱟᱜ ᱠᱟᱱᱟ᱾ ᱢᱟᱹᱭ, ᱟᱢᱟᱜ ᱧᱩᱛᱩᱢ ᱪᱮᱫ? ᱱᱮᱦᱟ ᱢᱩᱨᱢᱩ᱾ ᱟᱨ ᱪᱮᱫ ᱠᱞᱟᱥ ᱨᱮᱢ ᱚᱞᱚᱜ ᱠᱟᱱᱟ? 2 ᱠᱞᱟᱥ᱾ ᱟᱨ ᱢᱟᱥᱴᱟᱨ ᱢᱚᱥᱟᱭ ᱠᱤᱱ ᱦᱤᱡᱩᱜ ᱠᱟᱱ ᱜᱮᱭᱟ? ᱟᱨ ᱪᱮᱫ ᱞᱮᱠᱟ ᱠᱚ ᱯᱟᱲᱦᱟᱣᱮᱫ ᱯᱮᱭᱟ? ᱢᱚᱡᱽ ᱜᱮ᱾ ᱢᱚᱡᱽ ᱜᱮ? ᱦᱮᱸ᱾ ᱟᱨ ᱟᱯᱮ ᱪᱮᱫ ᱞᱮᱠᱟ ᱯᱟᱲᱦᱟᱣ ᱯᱮ ᱵᱩᱡᱷᱟᱹᱣ ᱮᱫᱟ? ᱢᱚᱡᱽ ᱜᱮ᱾ ᱢᱚᱡᱽ ᱜᱮ ᱯᱟᱲᱦᱟᱣ ᱯᱮ ᱵᱩᱡᱷᱟᱹᱣ ᱮᱫᱟ? ᱦᱮᱸ᱾ ᱟᱨ ᱡᱟᱦᱟᱱᱟᱜ ᱚᱥᱩᱵᱤᱫᱷᱟ ᱦᱩᱭᱩᱜ ᱠᱟᱱ ᱛᱟᱯᱮᱭᱟ? ᱵᱟᱝ᱾ ᱮᱠᱫᱚᱢ ᱵᱟᱝ ᱦᱩᱭᱩᱜ ᱠᱟᱱᱟ, ᱦᱮᱸ? ᱦᱮᱸ᱾ ᱢᱟᱥᱴᱟᱨ ᱢᱚᱥᱟᱭ ᱟᱹᱰᱤ ᱢᱚᱡᱽ ᱟᱹᱠᱤᱱ? ᱦᱮᱸ᱾ ᱜᱤᱫᱽᱨᱟᱹ ᱢᱟᱠᱚ ᱯᱟᱲᱦᱟᱜ ᱠᱟᱱ ᱜᱮ ᱠᱟᱹᱴᱤᱡ ᱠᱷᱚᱡ ᱱᱚᱰᱮ, ᱢᱟᱱᱮ 1 ᱠᱷᱚᱡ ᱫᱷᱚᱨᱟ ᱠᱟᱢ ᱠᱞᱟᱥ 5 ᱫᱷᱟᱹᱨᱤᱡ, ᱟᱨ ᱦᱟᱱᱛᱮ ᱯᱟᱲᱦᱟᱣ ᱦᱚᱪᱚ ᱨᱮᱱᱟᱜ ᱢᱟ ᱩᱯᱟᱹᱭ ᱜᱮ ᱵᱟᱹᱱᱩᱜ᱾ ᱵᱟᱝᱞᱟ ᱚᱨ, ᱢᱟᱱᱮ ᱦᱚᱲ ᱢᱤᱰᱤᱭᱟᱢ ᱢᱟ ᱵᱟᱹᱱᱩᱜᱼᱟ ᱛᱚ᱾ ᱟᱫᱚ ᱚᱱᱛᱮ ᱱᱚᱰᱮ ᱠᱷᱚᱡ 5 ᱠᱷᱚᱡ ᱩᱰᱩᱝ ᱠᱟᱛᱮ ᱳᱭ ᱵᱟᱝᱞᱟ ᱢᱤᱰᱤᱭᱟᱢ ᱨᱮᱜᱮ ᱞᱮ ᱵᱷᱚᱨᱟᱣᱮᱫ ᱠᱚᱣᱟ᱾ ᱟᱨᱦᱚᱸ ᱚᱞ ᱪᱤᱠᱤ ᱛᱟᱦᱮᱸ ᱞᱮᱱ ᱠᱷᱟᱡ ᱱᱤᱭᱟᱹ ᱠᱷᱚᱡ ᱪᱮᱛᱟᱱ 5 ᱠᱷᱚᱡ 6, 7 ᱛᱚ ᱟᱹᱰᱤ ᱜᱮ ᱱᱟᱯᱟᱭ ᱠᱚᱜᱼᱟ ᱢᱮᱱᱛᱮ᱾ ᱨᱟᱭᱜᱚᱸᱡᱽ ᱵᱞᱚᱠ ᱨᱮ ᱵᱟᱨᱭᱟ ᱜᱮ ᱯᱨᱟᱭᱢᱟᱨᱤ ᱥᱠᱩᱞ ᱢᱮᱱᱟᱜ ᱟᱠᱟᱫᱟ, ᱢᱮᱱᱠᱷᱟᱱ ᱦᱟᱭ ᱥᱠᱩᱞ ᱫᱚ ᱢᱤᱫᱴᱮᱡ ᱦᱚᱸ ᱵᱟᱹᱱᱩᱜᱼᱟ᱾ ᱚᱱᱟᱛᱮ ᱯᱟᱲᱦᱟᱣ ᱞᱟᱹᱜᱤᱫ ᱩᱱᱠᱩ ᱫᱚ ᱢᱤᱫ ᱴᱷᱟᱶ ᱠᱷᱚᱱ ᱟᱨ ᱢᱤᱫ ᱴᱷᱟᱶ ᱪᱟᱞᱟᱜ ᱦᱩᱭᱩᱜ ᱠᱟᱱ ᱛᱟᱠᱚᱣᱟ᱾ ᱩᱛᱛᱚᱨ ᱫᱤᱱᱟᱡᱽᱯᱩᱨ ᱦᱚᱱᱚᱛ ᱨᱮ ᱢᱮᱱᱟᱜ ᱟᱠᱟᱫᱟ ᱢᱚᱬᱮ ᱜᱚᱴᱟᱝ ᱡᱩᱱᱤᱭᱟᱨ ᱦᱟᱭ ᱥᱠᱩᱞ, ᱡᱟᱦᱟᱸ ᱠᱚᱫᱚ ᱠᱷᱮᱢᱯᱩᱨ ᱚᱞᱪᱤᱠᱤ ᱡᱩᱱᱤᱭᱟᱨ ᱦᱟᱭ ᱥᱠᱩᱞ, ᱛᱤᱞᱠᱟᱹ ᱢᱟᱹᱡᱷᱤ ᱯᱟᱹᱦᱤᱞ ᱥᱮᱪᱮᱫ ᱟᱥᱲᱟ FP and junior high school, ᱱᱚᱱᱫᱚᱡᱷᱟᱲ Tilka Murmu junior high school, ᱢᱚᱦᱟᱱᱚᱱᱫᱟᱯᱩᱨ Adivasi junior high school, ᱦᱮᱢᱟᱞᱵᱩᱨᱩ ᱥᱟᱱᱛᱟᱞᱤ junior high school. ᱨᱟᱭᱜᱚᱸᱡᱽ ᱵᱞᱚᱠ ᱠᱷᱚᱱ ᱡᱮᱞᱟ ᱨᱮᱭᱟᱜ ᱮᱴᱟᱜ ᱵᱞᱚᱠ ᱨᱮ ᱪᱟᱞᱟᱣ ᱠᱟᱛᱮ ᱯᱟᱲᱦᱟᱣ ᱫᱚ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱟᱹᱰᱤ ᱢᱩᱥᱠᱤᱞ ᱨᱮᱭᱟᱜ ᱠᱟᱛᱷᱟ ᱠᱟᱱᱟ᱾ ᱪᱮᱫᱟᱜ ᱥᱮ ᱟᱹᱫᱤᱵᱟᱹᱥᱤ ᱜᱟᱛᱟᱠ ᱨᱮᱱ ᱡᱟᱹᱥᱛᱤ ᱠᱷᱚᱱ ᱡᱟᱹᱥᱛᱤ ᱡᱟᱦᱟᱸᱭ ᱦᱚᱲ ᱢᱮᱱᱟᱜ ᱟᱠᱟᱫ ᱠᱚᱣᱟ, ᱡᱟᱹᱥᱛᱤ ᱠᱷᱚᱱ ᱡᱟᱹᱥᱛᱤ ᱦᱚᱲ ᱠᱚ ᱪᱟᱹᱥᱤ ᱦᱚᱲ ᱠᱟᱱᱟ᱾ ᱩᱱᱠᱩ ᱫᱚ ᱫᱤᱱ ᱠᱚ ᱠᱟᱹᱢᱤᱭᱟ, ᱫᱤᱱ ᱠᱚ ᱡᱚᱢᱟ᱾ ᱢᱤᱫ ᱵᱟᱨ ᱦᱚᱲ ᱪᱟᱥ ᱟᱵᱟᱫ ᱠᱚ ᱠᱚᱨᱟᱣᱮᱫ ᱠᱟᱱ ᱨᱮᱦᱚᱸ, ᱵᱷᱮᱜᱟᱨ ᱴᱷᱟᱶ ᱨᱮ ᱤᱫᱤ ᱠᱟᱛᱮ ᱡᱮ ᱯᱟᱹᱴᱷᱩᱣᱟᱹ ᱜᱤᱫᱽᱨᱟᱹᱭ ᱯᱟᱲᱦᱟᱣ ᱚᱪᱚᱭᱮᱭᱟ, ᱚᱱᱠᱟᱱᱟᱜ ᱡᱟᱦᱟᱱ ᱥᱟᱦᱟᱥ ᱵᱟᱹᱱᱩᱜ ᱛᱟᱠᱚᱣᱟ᱾ ᱪᱮᱫᱟᱜ ᱥᱮ ᱴᱟᱠᱟ ᱯᱚᱭᱥᱟ ᱦᱩᱱᱟᱹᱝ ᱵᱟᱹᱱᱩᱜ ᱛᱟᱠᱚᱣᱟ᱾ ᱚᱱᱟᱛᱮ ᱯᱟᱹᱴᱷᱩᱣᱟᱹ ᱜᱤᱫᱽᱨᱟᱹ ᱟᱹᱰᱤ ᱱᱟᱯᱟᱭ ᱠᱚ ᱚᱞ ᱯᱟᱲᱦᱟᱣ ᱨᱮᱦᱚᱸ, ᱢᱤᱫ ᱴᱷᱟᱶ ᱠᱷᱚᱱ ᱟᱨ ᱢᱤᱫ ᱴᱷᱟᱶ ᱤᱫᱤ ᱠᱟᱛᱮ ᱫᱚ ᱵᱟᱝ ᱠᱚ ᱚᱞ ᱦᱚᱪᱚ ᱫᱟᱲᱮᱭᱟᱠᱚ ᱠᱟᱱᱟ᱾ ᱚᱱᱟ ᱛᱮᱜᱮ ᱵᱟᱝᱢᱟ ᱛᱟᱞᱟ ᱰᱟᱦᱟᱨ ᱨᱮ ᱯᱟᱲᱦᱟᱣ ᱵᱟᱹᱜᱤ ᱦᱩᱭᱩᱜ ᱠᱟᱱ ᱛᱟᱠᱚᱣᱟ᱾ ᱢᱚᱬᱮ ᱪᱟᱱᱟᱪ ᱠᱷᱚᱱ ᱦᱟᱱᱛᱮ ᱟᱨ ᱯᱟᱲᱦᱟᱣ ᱨᱮᱭᱟᱜ ᱠᱳᱱᱳ ᱵᱮᱵᱚᱥᱛᱷᱟ ᱵᱟᱹᱱᱩᱜᱼᱟ᱾ ᱯᱟᱥᱟᱯᱟᱥᱤ ᱡᱩᱫᱤ ᱵᱞᱚᱠ ᱨᱮ ᱢᱮᱱᱟᱜ ᱨᱮᱦᱚᱸ ᱦᱟᱭ ᱥᱠᱩᱞ, ᱠᱤᱱᱛᱩ ᱪᱟᱞᱟᱜ ᱫᱚ ᱥᱚᱢᱵᱷᱚᱵ ᱵᱟᱝ ᱠᱟᱱᱟ᱾ ᱛᱚᱵᱮ ᱤᱧ ᱢᱚᱱᱮᱭᱟ ᱥᱚᱨᱠᱟᱨ ᱴᱷᱮᱱ ᱥᱮ ᱱᱚᱰᱮ ᱦᱟᱭ ᱚᱛᱷᱚᱨᱤᱴᱤ ᱴᱷᱮᱱ ᱡᱟᱛᱮ ᱱᱚᱣᱟ ᱢᱚᱡᱽ ᱛᱮᱠᱚ ᱧᱮᱞ ᱧᱚᱜ ᱢᱟ᱾ ᱡᱩᱫᱤ ᱚᱱᱟ ᱚᱸᱰᱮ ᱦᱳᱥᱴᱮᱞ ᱡᱩᱫᱤ ᱠᱚ ᱵᱮᱱᱟᱣ ᱞᱮᱠᱷᱟᱱ ᱱᱚᱰᱮᱱ ᱠᱚ ᱜᱤᱫᱽᱨᱟᱹ ᱟᱨᱟᱢ ᱥᱮ ᱠᱚ ᱯᱟᱲᱦᱟᱣ ᱫᱟᱲᱮᱭᱟᱜᱼᱟ, ᱚᱱᱟ ᱡᱟᱛᱮ ᱠᱚ ᱵᱮᱵᱚᱥᱛᱷᱟᱭ᱾ ᱟᱨ ᱛᱟᱦᱚᱞᱮ ᱱᱚᱰᱮ ᱯᱟᱲᱦᱟᱣ ᱠᱟᱛᱮ ᱩᱱᱠᱩ ᱜᱤᱫᱽᱨᱟᱹ ᱚᱠᱟ ᱥᱮᱫ ᱠᱚ ᱪᱟᱞᱟᱜ ᱠᱟᱱᱟ, ᱚᱠᱟ ᱰᱟᱦᱟᱨ ᱛᱮᱠᱚ ᱪᱟᱞᱟᱜ ᱠᱟᱱᱟ? ᱟᱹᱰᱤ ᱢᱩᱥᱠᱤᱞ ᱵᱷᱤᱛᱨᱤ ᱨᱮᱦᱚᱸ ᱛᱟᱣ ᱯᱟᱥᱮ ᱨᱮ ᱦᱟᱭ ᱥᱠᱩᱞ ᱢᱮᱱᱟᱜᱼᱟ, ᱵᱟᱝᱞᱟ ᱢᱤᱰᱤᱭᱟᱢ, ᱵᱟᱫᱽᱫᱷᱚ ᱦᱚᱭᱮ ᱵᱟᱝᱞᱟ ᱢᱤᱰᱤᱭᱟᱢ ᱨᱮ ᱪᱟᱞᱟᱜ ᱦᱩᱭᱩᱜ ᱠᱟᱱ ᱛᱟᱠᱚᱣᱟ᱾ ᱱᱚᱰᱮ ᱠᱚ ᱯᱟᱲᱦᱟᱜ ᱠᱟᱱᱟ ᱦᱚᱲ ᱛᱮ ᱟᱨ ᱦᱟᱸᱰᱮ ᱠᱚ ᱯᱟᱲᱦᱟᱜ ᱠᱟᱱᱟ ᱵᱟᱝᱞᱟ ᱛᱮ᱾ ᱚᱸᱰᱮ ᱜᱮ ᱟᱹᱰᱤ ᱚᱥᱩᱵᱤᱫᱷᱟ ᱠᱚ ᱯᱟᱲᱟᱜ ᱠᱟᱱᱟ, ᱮᱴᱠᱮᱴᱚᱬᱮ᱾ ᱚᱱᱟ ᱠᱟᱨᱚᱱ ᱛᱮᱜᱮ ᱜᱤᱫᱽᱨᱟᱹ ᱫᱚ ᱵᱟᱹᱭ ᱵᱟᱹᱭ ᱛᱮᱠᱚ ᱠᱚᱢᱟᱜ ᱠᱟᱱᱟ᱾ ᱯᱨᱚᱛᱷᱚᱢ ᱥᱮᱫ ᱫᱚ ᱟᱹᱰᱤ ᱰᱷᱮᱨ ᱜᱤᱫᱽᱨᱟᱹ ᱠᱚ ᱛᱟᱦᱮᱸ ᱠᱟᱱᱟ, 100, 150 ᱜᱤᱫᱽᱨᱟᱹ ᱠᱚ ᱛᱟᱦᱮᱸ ᱠᱟᱱᱟ ᱯᱨᱚᱛᱷᱚᱢ ᱡᱚᱠᱷᱚᱱ 9 ᱥᱟᱞ ᱨᱮ ᱦᱩᱭ ᱞᱮᱱ, ᱩᱱ ᱥᱚᱢᱚᱭ ᱫᱚ ᱵᱷᱟᱹᱜᱤ ᱜᱤᱫᱽᱨᱟᱹ ᱠᱚ ᱦᱩᱭ ᱞᱮᱱᱟ ᱯᱨᱚᱛᱷᱚᱢ ᱚᱵᱚᱥᱛᱷᱟ ᱨᱮ᱾ ᱡᱚᱠᱷᱚᱱ ᱧᱮᱞᱚᱜ ᱠᱟᱱᱟ ᱡᱮ ᱦᱟᱭ ᱥᱠᱩᱞ ᱵᱟᱝ ᱦᱩᱭᱩᱜ ᱠᱟᱱᱟ᱾ ᱱᱚᱣᱟ ᱠᱟᱛᱷᱟ ᱵᱟᱰᱟᱭᱚᱜ ᱠᱟᱱᱟ, ᱨᱟᱭᱜᱚᱸᱡᱽ ᱥᱮ ᱜᱚᱴᱟ ᱩᱛᱛᱚᱨ ᱫᱤᱱᱟᱡᱽᱯᱩᱨ ᱦᱚᱱᱚᱛ ᱨᱮ ᱵᱟᱹᱱᱩᱜᱼᱟ ᱡᱟᱦᱟᱱ ᱠᱚᱞᱮᱡᱽ ᱥᱮ ᱵᱤᱥᱥᱚᱵᱤᱫᱽᱫᱟᱞᱚᱭ᱾ ᱛᱚᱵᱮ ᱜᱚᱴᱟ ᱯᱚᱱᱚᱛ ᱨᱮ ᱢᱚᱴᱷᱮ ᱯᱮᱭᱟ ᱜᱮ ᱥᱟᱶᱛᱟᱞᱤ ᱢᱟᱫᱽᱫᱷᱚᱢ ᱠᱚᱞᱮᱡᱽ ᱥᱮ ᱤᱭᱩᱱᱤᱵᱷᱟᱨᱥᱤᱴᱤ ᱢᱮᱱᱟᱜ ᱟᱠᱟᱫᱟ᱾ ᱢᱤᱫ ᱫᱚ ᱦᱩᱭᱩᱜ ᱠᱟᱱᱟ ᱵᱟᱸᱠᱩᱲᱟ ᱤᱭᱩᱱᱤᱵᱷᱟᱨᱥᱤᱴᱤ ᱟᱨ ᱵᱟᱨᱭᱟ ᱫᱚ ᱡᱷᱟᱲᱜᱨᱟᱢ ᱞᱟᱞᱜᱚᱲ ᱜᱚᱵᱷᱚᱨᱱᱢᱮᱱᱴ ᱠᱚᱞᱮᱡᱽ ᱟᱨ ᱢᱩᱨᱥᱤᱫᱟᱵᱟᱫᱽ ᱤᱭᱩᱱᱤᱵᱷᱟᱨᱥᱤᱴᱤ ᱢᱮᱱᱟᱜ ᱟᱠᱟᱫᱟ᱾ ᱥᱟᱫᱷᱟᱨᱚᱱᱛᱚ ᱵᱟᱰᱟᱭᱚᱜᱼᱟ, ᱟᱨᱛᱷᱤᱠ ᱠᱚᱢᱡᱳᱨ ᱠᱷᱟᱹᱛᱤᱨ ᱛᱮᱜᱮ ᱵᱟᱝᱢᱟ ᱢᱤᱫ ᱦᱚᱱᱚᱛ ᱠᱷᱚᱱ ᱟᱨ ᱢᱤᱫ ᱦᱚᱱᱚᱛ ᱨᱮ ᱪᱟᱞᱟᱣ ᱠᱟᱛᱮ ᱯᱟᱹᱴᱷᱩᱣᱟᱹ ᱜᱤᱫᱽᱨᱟᱹ ᱠᱚᱫᱚ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ᱾ ᱛᱟᱦᱚᱞᱮ ᱪᱮᱫ ᱥᱟᱱᱛᱟᱲ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚ ᱞᱟᱯᱷᱟᱝ ᱪᱟᱱᱟᱪ ᱥᱮᱫ ᱵᱟᱝ ᱠᱚ ᱯᱟᱲᱦᱟᱣ ᱫᱟᱲᱮᱭᱟᱜᱼᱟ? ᱛᱟᱦᱚᱞᱮ ᱪᱮᱫ ᱥᱟᱱᱛᱟᱲ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚᱫᱚ ᱚᱞᱪᱤᱠᱤ ᱞᱤᱯᱤ ᱛᱮ ᱯᱟᱲᱦᱟᱣ ᱠᱟᱛᱮ ᱢᱟᱨᱟᱝ ᱢᱟᱨᱟᱝ ᱴᱷᱟᱶ ᱨᱮ ᱱᱚᱠᱨᱤ ᱪᱟᱹᱠᱨᱤ ᱨᱮᱭᱟᱜ ᱠᱩᱠᱢᱩ ᱵᱟᱝ ᱠᱚ ᱧᱮᱞ ᱫᱟᱲᱮᱭᱟᱜᱼᱟ? ᱱᱩᱱᱟᱹᱜ ᱮᱴᱠᱮᱴᱚᱬᱮ ᱛᱟᱞᱟᱨᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚ ᱨᱮᱦᱚᱸ ᱯᱨᱚᱥᱟᱥᱚᱱᱟᱜ ᱪᱮᱫ ᱢᱮᱫ ᱫᱚ ᱵᱟᱝ ᱰᱷᱟᱝᱚᱜ ᱠᱟᱱᱟ? ᱛᱤᱥᱚᱜ ᱯᱨᱚᱥᱟᱥᱚᱱ ᱫᱚ ᱥᱟᱱᱛᱟᱲ ᱟᱹᱫᱤᱵᱟᱹᱥᱤ ᱥᱮᱫ ᱮ ᱠᱚᱭᱚᱜ ᱨᱩᱣᱟᱹᱲᱟ? ᱟᱹᱰᱤ ᱟᱭᱢᱟ ᱞᱮᱠᱟᱱ ᱠᱩᱠᱞᱤ ᱜᱮ ᱵᱟᱝᱢᱟ ᱱᱤᱛᱚᱜ ᱫᱚ ᱥᱤᱨᱡᱟᱹᱜ ᱠᱟᱱᱟ᱾ ᱛᱤᱞᱠᱟᱹ ᱢᱩᱨᱢᱩ ᱯᱟᱹᱦᱤᱞ ᱥᱮᱪᱮᱫ ᱟᱥᱲᱟ᱾ ᱱᱚᱣᱟ ᱟᱥᱲᱟ ᱨᱮᱫᱚ 28 ᱡᱚᱱ ᱪᱷᱟᱛᱨᱚ ᱪᱷᱟᱛᱨᱤ ᱠᱚ ᱯᱟᱲᱦᱟᱜᱼᱟ᱾ ᱟᱨ ᱱᱚᱣᱟ ᱟᱥᱲᱟ ᱨᱮ ᱥᱮᱱ ᱠᱟᱛᱮ ᱧᱮᱞ ᱮᱱᱟ ᱢᱤᱫ ᱵᱷᱮᱜᱟᱨ ᱪᱤᱛᱟᱹᱨ᱾ ᱵᱟᱛᱷᱨᱩᱢ ᱨᱮᱱᱟᱜ ᱚᱵᱚᱥᱛᱟ ᱮᱛᱚ ᱵᱟᱹᱲᱤᱡᱼᱟ ᱡᱮ ᱵᱮᱵᱚᱦᱟᱨ ᱜᱮ ᱵᱟᱝ ᱜᱟᱱᱚᱜᱼᱟ᱾ ᱵᱤᱞᱰᱤᱝ ᱨᱮᱱᱟᱜ ᱢᱤᱫ ᱠᱚᱱᱟ ᱦᱚᱸ ᱯᱟᱲᱟᱜ ᱥᱟᱹᱨᱫᱤ ᱟᱠᱟᱱᱟ, ᱢᱮᱱᱫᱚ ᱯᱟᱲᱟᱜᱚᱜ ᱠᱟᱱᱟ᱾ ᱟᱨ ᱱᱚᱣᱟ ᱤᱫᱤ ᱠᱟᱛᱮᱫ ᱜᱮ ᱟᱞᱮ ᱞᱮ ᱥᱮᱱ ᱞᱮᱱᱟ ᱰᱤᱥᱴᱨᱤᱠᱴ ᱨᱮᱱ ᱰᱤᱟᱭ ᱴᱷᱮᱱ᱾ ᱰᱤᱟᱭ ᱴᱷᱮᱱ ᱥᱮᱱ ᱞᱮᱱᱠᱷᱟᱱ ᱩᱱᱤ ᱞᱟᱹᱭᱮᱫ ᱠᱟᱱᱟ ᱰᱤᱯᱤᱮᱥᱥᱤ ᱨᱮᱱ ᱪᱮᱭᱟᱨᱢᱮᱱᱮ ᱞᱟᱹᱭᱟ ᱱᱚᱣᱟ ᱤᱫᱤ ᱠᱟᱛᱮ᱾ ᱰᱤᱯᱤᱮᱥᱥᱤ ᱨᱮᱱ ᱪᱮᱭᱟᱨᱢᱮᱱ ᱴᱷᱮᱱ ᱡᱚᱠᱷᱚᱱ ᱪᱟᱞᱟᱣ ᱞᱮᱱᱠᱷᱟᱱ ᱩᱱᱤ ᱞᱟᱹᱭ ᱠᱮᱫᱟ ᱰᱤᱯᱤᱳᱭ ᱞᱟᱹᱭᱟ᱾ ᱛᱟᱦᱚᱞᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱡᱟᱦᱟᱸᱭ ᱠᱚ ᱯᱟᱲᱦᱟᱜ ᱠᱟᱱ ᱯᱟᱹᱴᱷᱩᱣᱟᱹ ᱜᱤᱫᱽᱨᱟᱹ ᱠᱚ, ᱩᱱᱠᱩ ᱱᱚᱝᱠᱟ ᱵᱚᱧᱪᱤᱛᱚ ᱠᱚ ᱛᱟᱦᱮᱱᱟ ᱥᱮ ᱪᱷᱩᱰᱟᱹᱨ ᱨᱮᱠᱚ ᱛᱟᱦᱮᱱᱟ? ᱠᱩᱠᱞᱤᱭ ᱫᱚᱦᱚᱭᱮᱫᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ᱾ ᱛᱟᱦᱚᱞᱮ ᱛᱤᱱᱟᱹᱜ ᱫᱤᱱ ᱨᱮ ᱱᱩᱠᱩ ᱴᱷᱮᱱ ᱥᱮᱴᱮᱨᱚᱜᱼᱟ ᱥᱤᱠᱷᱱᱟᱹᱛ? ᱠᱮᱢᱨᱟᱢᱮᱱ ᱵᱤᱱᱚᱭ ᱵᱚᱨᱢᱚ ᱥᱟᱶ ᱤᱧ ᱜᱮ ᱥᱤᱢᱚᱱᱛᱚ ᱴᱩᱰᱩ, ᱴᱨᱟᱭᱤᱵᱽ ᱴᱤᱵᱷᱤ ᱵᱟᱝᱞᱟ᱾